ᱳᱰᱤᱥᱟ ᱨᱮ ᱡᱟᱦᱟᱸ ᱪᱤᱠᱤ ᱦᱟᱴᱟᱣ ᱮᱱᱟ, ᱥᱤᱴᱤ ᱮᱠᱡᱟᱢ ᱠᱷᱚᱱᱟᱜ ᱡᱟᱦᱟᱸ ᱪᱤᱠᱤ ᱦᱟᱴᱟᱣ ᱮᱱᱟ, ᱱᱚᱣᱟ ᱤᱫᱤ ᱠᱟᱛᱮ ᱱᱩᱠᱩ ᱫᱮᱵᱽᱱᱚᱜᱚᱨᱤ ᱠᱚ, ᱞᱟᱢᱴᱟ ᱵᱚᱸᱜᱟ ᱦᱚᱲ ᱠᱚ ᱟᱹᱰᱤ ᱠᱚ ᱨᱟᱹᱥᱠᱟᱹᱜ ᱠᱟᱱᱟ᱾ ᱰᱩᱯᱞᱤᱠᱮᱴ ᱥᱟᱱᱛᱟᱲ ᱠᱚ ᱞᱟᱹᱭᱩᱜ ᱠᱟᱱ ᱟᱨ ᱠᱷᱨᱤᱥᱴᱤᱭᱟᱱ ᱨᱤᱱ ᱡᱷᱟᱲᱟ ᱛᱮᱫ ᱠᱚ ᱞᱟᱹᱭᱩᱜ ᱠᱟᱱ ᱫᱮᱵᱽᱱᱚᱜᱚᱨᱤ ᱡᱟᱦᱟᱸᱭ ᱠᱷᱨᱤᱥᱴᱤᱭᱟᱱ ᱫᱷᱚᱨᱢᱚ ᱠᱚ ᱦᱟᱛᱟᱣ ᱟᱠᱟᱫ ᱥᱟᱱᱛᱟᱲ ᱦᱚᱲ ᱠᱚ ᱟᱹᱰᱤ ᱠᱚ ᱨᱟᱹᱥᱠᱟᱹᱜ ᱠᱟᱱᱟ᱾ ᱵᱟᱝ ᱠᱚ ᱵᱷᱟᱹᱵᱤ ᱫᱟᱲᱮᱭᱟᱜ ᱠᱟᱱᱟ ᱫᱚ ᱟᱠᱚ ᱠᱷᱨᱤᱥᱴᱤᱭᱟᱱ ᱨᱤᱱ ᱡᱷᱟᱲᱟ ᱞᱮᱠᱟ ᱚᱸᱰᱮ ᱠᱚ ᱵᱮᱵᱚᱦᱟᱨ ᱦᱚᱪᱚᱜ ᱠᱟᱱᱟ᱾ ᱱᱟ ᱥᱟᱱᱛᱟᱲᱮ ᱦᱩᱭ ᱫᱟᱲᱮᱭᱟᱫᱟ, ᱱᱟ ᱠᱷᱨᱤᱥᱴᱤᱭᱟᱱᱮ ᱦᱩᱭ ᱫᱟᱲᱮᱭᱟᱫᱟ, ᱛᱟᱞᱟ ᱢᱟᱞᱟ ᱨᱮ ᱛᱟᱦᱮᱸᱭᱮᱱᱟ᱾ ᱡᱟᱦᱟᱸ ᱞᱮᱠᱟ ᱢᱤᱫᱴᱟᱝ ᱱᱟ ᱢᱤᱫ ᱯᱟᱥᱴᱟ ᱫᱚ ᱠᱩᱲᱤ ᱟᱨ ᱢᱤᱫ ᱯᱟᱥᱴᱟ ᱫᱚ ᱠᱚᱲᱟ, ᱚᱠᱟ ᱥᱮᱫ ᱦᱚᱸ ᱵᱟᱭ ᱦᱩᱭ ᱫᱟᱲᱮᱭᱟᱫᱟ, ᱛᱟᱞᱟ ᱢᱟᱞᱟ ᱨᱮ ᱛᱟᱦᱮᱸᱭᱮᱱᱟᱭ᱾ ᱚᱱᱮ ᱚᱱᱠᱟ ᱱᱩᱠᱩ ᱡᱟᱦᱟᱸᱭ ᱱᱚᱣᱟ ᱠᱚ ᱥᱚᱢᱚᱨᱛᱷᱚᱱᱮᱜᱼᱟ, ᱨᱟᱹᱥᱠᱟᱹᱜ ᱠᱟᱱᱟ ᱠᱚ ᱫᱚ, ᱱᱚᱰᱮ ᱳᱰᱤᱥᱟ ᱨᱮ ᱫᱮᱵᱽᱱᱚᱜᱚᱨᱤ ᱥᱤᱴᱤ ᱮᱠᱡᱟᱢ ᱨᱮ ᱞᱟᱹᱜᱩᱭᱮᱱᱟ, ᱵᱤᱥᱛᱤ ᱠᱟᱛᱮ ᱥᱟᱱᱛᱟᱲ ᱯᱟᱨᱜᱟᱱᱟ ᱨᱤᱱ ᱞᱟᱢᱴᱟ ᱵᱚᱸᱜᱟ ᱦᱚᱲ ᱠᱚ, ᱠᱷᱨᱤᱥᱴᱤᱭᱟᱱ ᱨᱤᱱ ᱡᱷᱟᱲᱟ ᱠᱚ, ᱤᱝᱞᱚᱸᱰᱟᱜ ᱤᱛᱟᱹ ᱛᱮᱠᱚ ᱵᱮᱱᱟᱣ ᱟᱠᱟᱱ ᱦᱚᱲ ᱠᱚ ᱟᱹᱰᱤ ᱠᱚ ᱨᱟᱹᱥᱠᱟᱹᱜ ᱠᱟᱱᱟ᱾ ᱱᱩᱠᱩ ᱦᱟᱱᱛᱮ ᱦᱚᱸ ᱵᱟᱝ ᱪᱮ ᱱᱚᱛᱮ ᱦᱚᱸ ᱵᱟᱝ, ᱛᱟᱞᱟ ᱢᱟᱞᱟ ᱨᱤᱱ ᱦᱚᱲ ᱠᱚ ᱵᱮᱱᱟᱣ ᱮᱱᱟ᱾ ᱢᱮᱱᱫᱚ ᱠᱚᱲᱟ ᱦᱚᱸ ᱵᱟᱝ ᱪᱮ ᱠᱩᱲᱤ ᱦᱚᱸ ᱵᱟᱝ, ᱛᱟᱞᱟ ᱨᱤᱱ ᱦᱚᱲ ᱠᱚ ᱵᱮᱱᱟᱣ ᱟᱠᱟᱱᱟ᱾ ᱡᱚᱦᱟᱨ ᱥᱟᱱᱟᱢ ᱠᱚ, ᱞᱟᱭᱤᱵᱷ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱵᱚ ᱜᱟᱞᱢᱟᱨᱟᱜᱼᱟ ᱡᱟᱦᱟᱸ ᱫᱚ ᱳᱰᱤᱥᱟ ᱥᱚᱨᱠᱟᱨ ᱥᱤᱴᱤ ᱮᱠᱡᱟᱢ ᱠᱷᱚᱱᱟᱜ ᱚᱞᱪᱤᱠᱤ ᱦᱟᱴᱟᱣ ᱠᱮᱜᱼᱟᱭ᱾ ᱢᱮᱱᱫᱚ ᱥᱤᱫᱷᱟᱹ ᱥᱤᱫᱷᱟᱹ ᱱᱚᱣᱟ ᱥᱚᱱᱫᱮᱥ ᱮ ᱮᱢ ᱠᱮᱜᱼᱟ ᱫᱚ ᱚᱞᱪᱤᱠᱤ ᱦᱟᱴᱟᱣ ᱯᱮ᱾ ᱟᱨ ᱱᱚᱰᱮ ᱚᱞᱪᱤᱠᱤ ᱵᱟᱭ ᱪᱟᱹᱞᱩᱜᱼᱟ, ᱫᱮᱵᱽᱱᱚᱜᱚᱨᱤ ᱞᱟᱹᱜᱩᱜᱼᱟ, ᱱᱚᱝᱠᱟᱱ ᱢᱤᱫᱴᱟᱝ ᱥᱚᱱᱫᱮᱥ ᱮ ᱮᱢ ᱠᱮᱜᱼᱟ᱾ ᱱᱚᱣᱟ ᱛᱟᱭ ᱮᱦᱚᱵ, ᱢᱟᱱᱮ ᱦᱚᱲ ᱟᱹᱰᱤ ᱢᱚᱭᱩᱨᱵᱷᱚᱸᱡᱽ ᱨᱤᱱ, ᱠᱮᱣᱡᱷᱚᱨ ᱨᱤᱱ, ᱢᱟᱱᱮ ᱢᱚᱭᱩᱨᱵᱷᱚᱸᱡᱽ ᱟᱨ ᱠᱮᱣᱡᱷᱚᱨ ᱨᱤᱱ ᱢᱮᱥᱟ ᱠᱟᱛᱮ ᱯᱩᱨᱟᱹ ᱵᱤᱡᱮᱯᱤ ᱢᱮᱡᱚᱨᱤᱴᱤ ᱠᱚ ᱮᱢᱟᱫᱮᱭᱟ ᱢᱚᱭᱩᱨᱵᱷᱚᱸᱡᱽ ᱠᱮᱣᱡᱷᱚᱨ ᱨᱮ᱾ ᱢᱚᱭᱩᱨᱵᱷᱚᱸᱡᱽ ᱨᱮ ᱯᱩᱨᱟᱹ ᱵᱤᱡᱮᱯᱤ ᱠᱚ ᱫᱟᱲᱮ ᱦᱚᱪᱚ ᱠᱮᱫᱮᱭᱟ ᱟᱨ ᱠᱮᱣᱡᱷᱚᱨ ᱨᱮ ᱡᱮᱛᱮ ᱞᱮᱠᱟᱭ ᱫᱟᱲᱮ ᱟᱠᱟᱱᱟ᱾ ᱮᱱᱛᱮ ᱨᱮᱦᱚᱸ ᱥᱟᱱᱛᱟᱲ ᱠᱚ ᱢᱤᱫᱴᱟᱝ ᱜᱤᱯᱷᱴ ᱮ ᱮᱢᱟᱫ ᱠᱚᱣᱟ, ᱡᱟᱦᱟᱸ ᱫᱚ ᱚᱞ ᱪᱤᱠᱤ ᱦᱟᱴᱟᱣ ᱨᱮᱱᱟᱝ ᱜᱤᱯᱷᱴ᱾ ᱟᱨ ᱚᱱᱟ ᱛᱤᱱᱟᱹᱜ ᱫᱤᱱ ᱵᱟᱨᱥᱤᱧ ᱵᱟᱨ ᱯᱮ ᱦᱚᱲ ᱜᱟᱱ ᱠᱚ ᱯᱨᱚᱴᱮᱥᱴ ᱵᱟᱲᱟ ᱜᱚᱫ ᱠᱮᱜᱼᱟ, ᱟᱨ ᱟᱵᱚ ᱠᱚᱵᱚᱱ ᱱᱤᱭᱩᱡᱽ ᱵᱟᱲᱟ ᱜᱚᱫ ᱠᱮᱜᱼᱟ, ᱪᱮ ᱵᱟᱨ ᱯᱮ ᱦᱚᱲ ᱠᱚ ᱱᱤᱭᱩᱡᱽ ᱵᱟᱲᱟ ᱠᱮᱜᱼᱟ, ᱟᱨ ᱚᱱᱟ ᱢᱟᱢᱞᱟ ᱫᱟᱵᱟᱣ ᱮᱱᱟ ᱟᱨ ᱵᱟᱝᱢᱟ ᱢᱟᱨᱮᱭᱮᱱᱟ, ᱪᱟᱵᱟᱭᱮᱱᱟ᱾ ᱢᱮᱱᱫᱚ ᱱᱚᱰᱮ ᱥᱚᱨᱠᱟᱨ ᱴᱷᱮᱱ ᱦᱚᱸ ᱢᱤᱫᱴᱟᱝ ᱯᱨᱮᱥᱚᱨ ᱵᱟᱭ ᱦᱮᱡ ᱫᱟᱲᱮᱭᱟᱜᱼᱟ ᱫᱚ ᱚᱞ ᱪᱤᱠᱤ ᱟᱞᱚᱢ ᱦᱟᱴᱟᱣᱟ ᱢᱮᱱᱛᱮ, ᱪᱮ ᱱᱚᱣᱟ ᱮᱠᱡᱟᱢ ᱫᱚᱦᱲᱟ ᱛᱮ ᱠᱚᱨᱟᱣ ᱨᱩᱣᱟᱹᱲ ᱢᱮ, ᱵᱟᱠᱷᱟᱱ ᱫᱚ ᱱᱚᱣᱟ ᱮᱠᱡᱟᱢ ᱡᱟᱦᱟᱸᱭ ᱠᱚ ᱮᱢ ᱟᱠᱟᱫᱼᱟ ᱱᱩᱠᱩ ᱠᱚ ᱥᱤᱫᱷᱟᱹ ᱯᱟᱥ ᱠᱚᱢ, ᱱᱚᱝᱠᱟ ᱢᱤᱫᱴᱟᱝ ᱯᱨᱮᱥᱚᱨ ᱦᱚᱸ ᱵᱟᱝ ᱵᱚ ᱟᱹᱜᱩ ᱫᱟᱲᱮᱭᱟᱫᱟ᱾ ᱟᱨ ᱟᱵᱚ ᱵᱷᱤᱛᱤᱨ ᱨᱮᱱ ᱡᱟᱦᱟᱸᱭ ᱜᱮ ᱚᱞ ᱪᱤᱠᱤ ᱫᱚᱨᱚᱫᱤᱭᱟᱹ ᱠᱚ ᱞᱟᱹᱭᱩᱜ ᱠᱟᱱ, ᱟᱨ ᱵᱟᱝᱢᱟ ᱚᱞ ᱪᱤᱠᱤ ᱢᱤᱥᱚᱱ ᱠᱚ ᱪᱟᱹᱞᱩ ᱟᱠᱟᱫ ᱟᱹᱜᱩᱣᱟᱹᱱᱫᱟᱨ ᱠᱚᱦᱚᱸ ᱱᱚᱣᱟ ᱤᱥᱩ ᱪᱮᱛᱟᱱ ᱨᱮᱠᱚ ᱦᱟᱹᱯᱤᱭᱮᱱᱟ, ᱵᱟᱠᱚ ᱨᱚᱲ ᱞᱮᱜᱼᱟ᱾ ᱟᱨ ᱤᱱᱴᱮᱞᱮᱠᱪᱩᱣᱟᱞ ᱠᱚ, ᱡᱟᱦᱟᱸᱭ ᱵᱩᱫᱷᱤᱡᱤᱵᱤ ᱟᱵᱚ ᱵᱷᱤᱛᱤᱨ ᱨᱮᱱ ᱠᱚᱦᱚᱸ ᱠᱚ ᱧᱮᱞᱚᱜ ᱠᱟᱱᱟ, ᱞᱟᱹᱭᱩᱜ ᱠᱟᱱᱟ ᱠᱚ, ᱱᱩᱠᱩ ᱦᱚᱸ ᱱᱚᱣᱟ ᱢᱩᱫᱽᱫᱟ ᱪᱮᱛᱟᱱ ᱨᱮ ᱵᱟᱝ ᱠᱚ ᱥᱟᱢᱟᱝ ᱞᱮᱱᱟ᱾ ᱡᱟᱦᱟᱸ ᱪᱟᱨᱪᱟᱭᱮᱱᱟ, ᱛᱤᱱᱟᱹᱜ ᱜᱟᱱ ᱪᱟᱨᱪᱟ ᱵᱟᱲᱟᱭᱮᱱᱟ ᱟᱨ ᱚᱱᱟ ᱦᱟᱹᱯᱤᱭᱮᱱᱟ ᱛᱟᱭᱚᱢ ᱫᱚ ᱚᱱᱟ ᱢᱩᱫᱽᱫᱟ, ᱢᱟᱱᱮ ᱯᱩᱨᱟᱹ ᱦᱟᱹᱯᱤᱭᱮᱱᱟ᱾ ᱟᱨ ᱥᱚᱨᱠᱟᱨᱮ ᱡᱟᱦᱟᱸ ᱠᱮᱫ ᱜᱮ ᱚᱞ ᱪᱤᱠᱤ ᱪᱮᱛᱟᱱ ᱨᱮ ᱟᱡ ᱮ ᱦᱚᱴᱟᱣ ᱨᱮᱦᱚᱸ ᱪᱮ ᱞᱟᱹᱜᱩᱭ ᱨᱮᱦᱚᱸᱭ, ᱠᱳᱭ ᱞᱮᱱᱟ ᱫᱮᱱᱟ ᱵᱟᱹᱱᱩᱜ ᱟᱠᱟᱫ ᱡᱮᱛᱮ ᱦᱚᱲᱟᱜ, ᱚᱠᱚᱭᱟᱜ ᱦᱚᱸ ᱞᱮᱱᱟ ᱫᱮᱱᱟ ᱵᱟᱹᱱᱩᱜ ᱟᱠᱟᱫ᱾ ᱢᱚᱪᱟ ᱵᱟᱝ ᱠᱚ ᱠᱷᱩᱞᱟᱹᱣᱮᱜᱼᱟ, ᱯᱨᱚᱴᱮᱥᱴ ᱵᱟᱹᱱᱩᱜ ᱟᱠᱟᱫ, ᱢᱤᱫᱴᱟᱝ ᱯᱨᱚᱛᱤᱨᱳᱫᱷ ᱵᱟᱹᱱᱩᱜ ᱟᱠᱟᱫ, ᱥᱚᱨᱠᱟᱨ ᱪᱮᱛᱟᱱ ᱨᱮ ᱯᱨᱮᱥᱚᱨ ᱵᱟᱹᱱᱩᱜ ᱟᱠᱟᱫ᱾ ᱡᱟᱦᱟᱸ ᱛᱤᱱᱨᱮ ᱢᱳᱦᱚᱱ ᱢᱟᱹᱡᱷᱤ ᱢᱩᱠᱷᱭᱚᱢᱚᱱᱛᱨᱤ ᱮᱱᱟ, ᱟᱹᱰᱤ ᱥᱚᱠᱛᱚ ᱵᱚ ᱨᱟᱹᱥᱠᱟᱹᱭᱮᱱᱟ, ᱟᱹᱰᱤ ᱥᱚᱠᱛᱚ ᱨᱟᱹᱥᱠᱟᱹ ᱛᱮᱵᱚ ᱮᱱᱮᱡ ᱵᱟᱲᱟ ᱠᱮᱜᱼᱟ, ᱟᱹᱰᱤ ᱥᱚᱠᱛᱚ ᱵᱚ ᱜᱚᱨᱵᱚ ᱠᱮᱜᱼᱟ, ᱠᱚᱲᱟᱢ ᱫᱟᱹᱨᱭᱟᱹ ᱵᱚ ᱵᱩᱡᱷᱟᱹᱣ ᱠᱮᱜᱼᱟ᱾ ᱢᱟᱱᱮ ᱠᱚᱲᱟᱢ ᱡᱟᱦᱟᱸ ᱛᱤᱱᱟᱹᱝ ᱚᱥᱟᱨ ᱛᱟᱦᱮᱸ ᱠᱟᱱᱟ, ᱚᱱᱟ ᱠᱷᱚᱱ ᱟᱨᱦᱚᱸ ᱚᱥᱟᱨ ᱟᱨ ᱫᱟᱹᱨᱭᱟᱹ ᱵᱚ ᱵᱩᱡᱷᱟᱹᱣ ᱠᱮᱜᱼᱟ, ᱢᱳᱦᱚᱱ ᱢᱟᱹᱡᱷᱤ ᱢᱩᱠᱷᱭᱚᱢᱚᱱᱛᱨᱤ ᱮᱱᱟᱭ᱾ ᱢᱮᱱᱠᱷᱟᱱ ᱱᱤᱛᱚᱝ ᱡᱟᱦᱟᱸ ᱛᱤᱱᱨᱮ ᱚᱞ ᱪᱤᱠᱤ ᱠᱚ ᱦᱟᱴᱟᱣ ᱠᱮᱜᱼᱟ ᱥᱤᱴᱤ ᱮᱠᱡᱟᱢ ᱠᱷᱚᱱᱟᱜ, ᱛᱚᱵᱮ ᱱᱚᱣᱟ ᱵᱤᱨᱳᱫᱷ ᱞᱟᱹᱜᱤᱫ ᱚᱠᱚᱭᱟᱜ ᱢᱚᱪᱟᱨᱮ ᱥᱟᱦᱟᱥ ᱜᱮ ᱵᱟᱭ ᱠᱩᱲᱟᱹᱣ ᱞᱮᱱᱟ᱾ ᱛᱤᱱᱟᱹᱜ ᱜᱟᱱ ᱦᱚᱲ ᱡᱩᱫᱤ ᱵᱟᱹᱜᱤ ᱠᱷᱚᱱ ᱠᱚ ᱠᱷᱟᱱ, ᱚᱠᱚᱭᱟᱜ ᱢᱚᱪᱟᱨᱮ ᱥᱟᱦᱟᱥ ᱜᱮ ᱵᱟᱭ ᱠᱩᱲᱟᱹᱣ ᱞᱮᱱᱟ ᱫᱚ ᱱᱚᱣᱟ ᱚᱠᱟ ᱞᱮᱠᱟ ᱵᱚ ᱵᱤᱨᱳᱫᱷᱟ ᱢᱮᱱᱛᱮ᱾ ᱟᱨ ᱱᱩᱭ ᱢᱚᱱ ᱤᱪᱪᱷᱟ ᱢᱤᱫᱴᱟᱝ ᱥᱚᱨᱠᱟᱨ ᱟᱡ ᱮ ᱦᱟᱴᱟᱣ ᱠᱮᱜᱼᱟ, ᱟᱨᱦᱚᱸᱭ ᱦᱟᱴᱟᱣᱟ, ᱚᱠᱚᱭ ᱪᱮᱫ ᱠᱚᱦᱚᱸ ᱵᱟᱠᱚ ᱢᱮᱱᱟ᱾ ᱟᱵᱚ ᱵᱚ ᱵᱷᱟᱹᱵᱤ ᱠᱮᱜᱼᱟ ᱱᱤᱛᱚᱝ ᱵᱤᱥᱛᱤ ᱠᱟᱛᱮ ᱟᱵᱚᱨᱤᱱ ᱦᱚᱲ ᱫᱚ ᱢᱩᱠᱷᱭᱚᱢᱚᱱᱛᱨᱤ ᱮᱱᱟᱭ, ᱟᱵᱚᱨᱤᱱ ᱦᱚᱲ ᱫᱚ ᱱᱤᱛᱚᱝ ᱢᱤᱫᱴᱟᱝ ᱚᱯᱷᱤᱥᱤᱭᱟᱞᱤ ᱜᱟᱞᱢᱟᱨᱟᱣ ᱠᱟᱛᱮ, ᱥᱟᱢᱟᱝ ᱫᱟᱯᱨᱟᱢ ᱫᱩᱯᱲᱩᱵ ᱜᱟᱯᱟᱞᱢᱟᱨᱟᱣ ᱠᱟᱛᱮ ᱡᱮᱛᱮ ᱥᱚᱢᱚᱥᱭᱟ ᱨᱮᱱᱟᱝ ᱞᱮ ᱥᱚᱢᱟᱫᱷᱟᱱ ᱜᱚᱫ ᱠᱟᱜᱼᱟ ᱠᱚ ᱵᱷᱟᱹᱵᱤ ᱞᱮᱜᱼᱟ᱾ ᱡᱟᱦᱟᱸ ᱥᱤᱧ ᱢᱟᱨᱥᱟᱞ ᱠᱩᱠᱢᱩ ᱠᱚ ᱧᱮᱞ ᱠᱮᱜᱼᱟ, ᱱᱚᱣᱟ ᱠᱩᱠᱢᱩ ᱛᱟᱠᱚ ᱫᱟᱜ ᱨᱮ ᱪᱟᱞᱟᱣ ᱮᱱᱟ, ᱵᱮᱠᱟᱨ ᱮᱱᱟ᱾ ᱫᱚ ᱢᱤᱫᱴᱟᱝ ᱥᱟᱢᱟᱝ ᱫᱟᱯᱨᱟᱢ ᱜᱟᱞᱢᱟᱨᱟᱣ ᱠᱟᱛᱮᱫ ᱢᱤᱫᱴᱟᱝ ᱥᱚᱢᱚᱥᱥᱟ ᱞᱮ ᱥᱚᱢᱟᱫᱷᱟᱱᱟ ᱢᱮᱱᱛᱮ᱾ ᱢᱮᱱᱠᱷᱟᱱ ᱚᱱᱟ ᱵᱟᱭ ᱦᱩᱭ ᱫᱟᱲᱮᱭᱟᱫᱟ᱾ ᱟᱨ ᱱᱤᱛᱚᱝ ᱱᱚᱣᱟ ᱦᱚᱸᱧ ᱢᱮᱱᱟ, ᱫᱚ ᱚᱱᱟ ᱵᱷᱚᱨᱢ ᱨᱮ, ᱡᱟᱦᱟᱸ ᱵᱷᱚᱨᱢ ᱨᱮ ᱟᱯᱮ ᱢᱮᱱᱟᱜ ᱯᱮᱭᱟ, ᱡᱟᱦᱟᱸ ᱢᱟᱱᱮ ᱧᱩᱛᱟᱹᱛ ᱨᱮ ᱢᱮᱱᱟᱜ ᱯᱮᱭᱟ, ᱫᱚ ᱥᱟᱢᱟᱝ ᱫᱟᱯᱨᱟᱢ ᱫᱩᱲᱩᱵ ᱠᱟᱛᱮᱫ ᱟᱞᱮ ᱢᱤᱫᱴᱟᱝ ᱜᱟᱞᱢᱟᱨᱟᱣ ᱠᱟᱛᱮ ᱞᱮ ᱥᱚᱢᱟᱫᱷᱟᱱᱟ, ᱱᱚᱣᱟ ᱦᱤᱲᱤᱧ ᱯᱮ ᱟᱨ ᱱᱚᱣᱟ ᱠᱷᱚᱱ ᱚᱰᱚᱠᱚᱜ ᱯᱮ᱾ ᱟᱵᱚ ᱥᱟᱢᱟᱝ ᱫᱟᱯᱨᱟᱢ ᱡᱟᱦᱟᱸ ᱛᱤᱱᱟᱹᱝ ᱵᱚ ᱜᱟᱯᱟᱞᱢᱟᱨᱟᱣ ᱨᱮᱦᱚᱸ, ᱟᱵᱚ ᱠᱷᱚᱛᱚᱢ ᱨᱮᱱᱟᱜ ᱡᱟᱦᱟᱸ ᱢᱩᱦᱤᱢ ᱠᱚ ᱪᱟᱹᱞᱩ ᱟᱠᱟᱫᱼᱟ, ᱱᱚᱣᱟ ᱪᱟᱹᱞᱩ ᱠᱚᱜ ᱜᱮᱭᱟ, ᱱᱚᱣᱟ ᱵᱟᱭ ᱵᱚᱱᱫᱚᱜᱼᱟ᱾ ᱟᱨ ᱟᱵᱚ ᱵᱚ ᱢᱮᱱᱮᱜᱼᱟ, ᱟᱵᱚᱨᱤᱱ ᱦᱚᱲ ᱠᱟᱱᱟ ᱠᱚ᱾ ᱨᱟᱥᱴᱨᱚᱯᱚᱛᱤ ᱮᱱᱟ ᱡᱟᱦᱟᱸ ᱛᱤᱨᱮ ᱟᱹᱰᱤ ᱵᱚ ᱨᱟᱹᱥᱠᱟᱹᱭᱮᱱᱟ, ᱱᱤᱛᱚᱝ ᱨᱟᱥᱴᱨᱚᱯᱚᱛᱤᱭᱟᱜ ᱢᱟᱛᱟᱡᱤ ᱨᱩᱯ ᱧᱮᱞᱛᱮ ᱵᱟᱵᱚ ᱨᱟᱹᱥᱠᱟᱹᱜ ᱠᱟᱱᱟ᱾ ᱱᱤᱛᱚᱝ ᱦᱚᱸ ᱨᱟᱹᱥᱠᱟᱹᱜ ᱫᱚᱨᱠᱟᱨ᱾ ᱫᱚ ᱨᱟᱥᱴᱨᱚᱯᱚᱛᱤᱭᱟᱜ ᱢᱟᱛᱟᱡᱤ ᱨᱩᱯ ᱵᱚ ᱧᱮᱞ ᱠᱮᱜᱼᱟ᱾ ᱢᱤᱫᱴᱟᱝ ᱜᱟᱱ ᱞᱮᱠᱪᱚᱨ ᱠᱚᱦᱚᱸ ᱪᱮ ᱡᱟᱦᱟᱸ ᱡᱟᱦᱟᱸ ᱨᱮ ᱥᱟᱱᱛᱟᱲᱤ ᱥᱴᱩᱰᱮᱱᱴ ᱠᱚ ᱢᱮᱱᱟᱜ ᱟᱠᱟᱫ ᱠᱚᱣᱟ, ᱢᱟᱱᱮ ᱥᱟᱱᱛᱟᱲ ᱪᱤᱠᱤ ᱛᱮᱠᱚ ᱯᱟᱲᱦᱟᱜ ᱠᱟᱱ, ᱥᱟᱱᱛᱟᱲ ᱵᱤᱵᱷᱟᱜᱽ ᱨᱮᱠᱚ ᱯᱟᱲᱦᱟᱜ ᱠᱟᱱ ᱥᱴᱩᱰᱮᱱᱴ ᱠᱚᱦᱚᱸ ᱵᱟᱝ ᱠᱚ ᱯᱨᱚᱴᱮᱥᱴ ᱞᱮᱜᱼᱟ ᱫᱚ ᱥᱤᱴᱤ ᱮᱠᱡᱟᱢ ᱚᱞ ᱪᱤᱠᱤ ᱛᱮ ᱵᱟᱝ ᱦᱩᱭ ᱠᱟᱛᱮᱫ ᱫᱮᱵᱽᱱᱚᱜᱚᱨᱤ ᱛᱮ ᱚᱠᱟ ᱞᱮᱠᱟᱨᱮ ᱦᱩᱭᱱᱟ᱾ ᱞᱟᱡᱟᱣ ᱵᱩᱡᱷᱟᱹᱜᱼᱟ᱾ ᱫᱚ ᱱᱤᱛᱚᱝ ᱵᱤᱡᱮᱰᱤ ᱥᱚᱨᱠᱟᱨ ᱛᱟᱦᱮᱸ ᱠᱟᱱ ᱚᱠᱛᱚ ᱨᱮ ᱟᱵᱚ ᱢᱤᱫᱴᱟᱝ ᱯᱨᱚᱴᱮᱥᱴ ᱨᱮᱦᱚᱸ ᱵᱚ ᱯᱨᱚᱴᱮᱥᱴ ᱮᱫ ᱛᱟᱦᱮᱸᱫ, ᱡᱟᱦᱟᱱᱟᱜ ᱜᱮ ᱢᱤᱫᱴᱟᱝ ᱡᱩᱞᱩᱥ ᱵᱚ ᱚᱰᱚᱠᱮᱫ ᱛᱟᱦᱮᱸᱫ, ᱢᱤᱫᱴᱟᱝ ᱪᱮᱛᱟᱵᱚᱱᱤ ᱵᱚ ᱮᱢᱟᱭ ᱠᱟᱱ ᱛᱟᱦᱮᱸᱫ, ᱦᱩᱭᱩᱜ ᱵᱟᱭ ᱦᱩᱭᱩᱜ ᱢᱤᱫᱴᱟᱝ ᱟᱱᱫᱳᱞᱚᱱᱮᱫ ᱛᱟᱦᱮᱸᱫ ᱵᱚ᱾ ᱢᱮᱱᱠᱷᱟᱱ ᱵᱤᱡᱮᱯᱤ ᱥᱚᱨᱠᱟᱨ ᱡᱟᱦᱟᱸ ᱞᱮᱠᱟ ᱦᱮᱡ ᱟᱠᱟᱱᱟ, ᱟᱱᱫᱳᱞᱚᱱ ᱦᱚᱸ ᱵᱟᱭ ᱧᱮᱞ ᱧᱟᱢᱚᱜ ᱠᱟᱱᱟ᱾ ᱡᱟᱦᱟᱱᱟᱜ ᱦᱩᱭᱮᱱ ᱨᱮᱦᱚᱸ ᱟᱱᱫᱳᱞᱚᱱ ᱵᱟᱭ ᱧᱮᱞ ᱧᱟᱢᱚᱜ ᱠᱟᱱᱟ᱾ ᱱᱚᱰᱮ ᱵᱟᱲᱟᱭᱚᱜ ᱠᱟᱱᱟ ᱫᱚ ᱚᱠᱟ ᱨᱮᱫᱚ ᱵᱟᱝ ᱚᱠᱟᱨᱮ ᱟᱵᱚ ᱟᱵᱚ ᱛᱮᱜᱮ ᱵᱤᱡᱮᱯᱤ ᱥᱚᱨᱠᱟᱨ ᱵᱚ ᱫᱟᱲᱮ ᱟᱠᱟᱫᱮᱭᱟ ᱟᱨ ᱟᱡ ᱯᱨᱚᱛᱤ ᱟᱵᱚ ᱥᱚᱱᱛᱩᱥᱴᱚ ᱢᱮᱱᱟᱜ ᱟᱠᱟᱫ ᱵᱚᱱᱟ, ᱟᱹᱰᱤ ᱨᱟᱹᱥᱠᱟᱹ ᱢᱮᱱᱟᱜ ᱟᱠᱟᱫ ᱵᱚᱱᱟ᱾ ᱟᱵᱚᱣᱟᱜ ᱪᱤᱠᱤ ᱦᱟᱴᱟᱣ ᱨᱮᱦᱚᱸᱭ ᱪᱮ ᱚᱛ ᱦᱟᱥᱟ ᱡᱟᱦᱟᱸ ᱵᱚ ᱯᱟᱴᱟ ᱵᱟᱭ ᱦᱩᱭ ᱟᱠᱟᱱ, ᱚᱱᱟ ᱚᱛ ᱦᱟᱥᱟᱭ ᱨᱮᱡ ᱵᱚᱱ ᱨᱮᱦᱚᱸ ᱪᱮ ᱡᱟᱦᱟᱱᱟᱜ ᱮ ᱪᱮᱠᱟᱭ ᱨᱮᱦᱚᱸ ᱟᱵᱚ ᱨᱟᱹᱥᱠᱟᱹ ᱜᱮᱵᱚ ᱛᱟᱦᱮᱱᱟ᱾ ᱱᱚᱣᱟ ᱱᱚᱰᱮ ᱠᱷᱚᱱ ᱯᱨᱚᱢᱟᱬᱚᱜ ᱠᱟᱱᱟ᱾ ᱟᱨ ᱱᱚᱣᱟ ᱳᱰᱤᱥᱟ ᱨᱮ ᱡᱟᱦᱟᱸ ᱪᱤᱠᱤ ᱦᱟᱴᱟᱣ ᱮᱱᱟ, ᱥᱤᱴᱤ ᱮᱠᱡᱟᱢ ᱠᱷᱚᱱᱟᱜ ᱡᱟᱦᱟᱸ ᱪᱤᱠᱤ ᱦᱟᱴᱟᱣ ᱮᱱᱟ, ᱱᱚᱣᱟ ᱤᱫᱤ ᱠᱟᱛᱮ ᱱᱩᱠᱩ ᱫᱮᱵᱽᱱᱚᱜᱚᱨᱤ ᱠᱚ, ᱞᱟᱢᱴᱟ ᱵᱚᱸᱜᱟ ᱦᱚᱲ ᱠᱚ ᱟᱹᱰᱤ ᱠᱚ ᱨᱟᱹᱥᱠᱟᱹᱜ ᱠᱟᱱᱟ᱾ ᱰᱩᱯᱞᱤᱠᱮᱴ ᱥᱟᱱᱛᱟᱲ ᱠᱚ ᱞᱟᱹᱭᱩᱜ ᱠᱟᱱ ᱟᱨ ᱠᱷᱨᱤᱥᱴᱤᱭᱟᱱ ᱨᱤᱱ ᱡᱷᱟᱲᱟ ᱛᱮᱫ ᱠᱚ ᱞᱟᱹᱭᱩᱜ ᱠᱟᱱ ᱫᱮᱵᱽᱱᱚᱜᱚᱨᱤ ᱡᱟᱦᱟᱸᱭ ᱠᱷᱨᱤᱥᱴᱤᱭᱟᱱ ᱫᱷᱚᱨᱢᱚ ᱠᱚ ᱦᱟᱛᱟᱣ ᱟᱠᱟᱫ ᱥᱟᱱᱛᱟᱲ ᱦᱚᱲ ᱠᱚ ᱟᱹᱰᱤ ᱠᱚ ᱨᱟᱹᱥᱠᱟᱹᱜ ᱠᱟᱱᱟ᱾ ᱵᱟᱝ ᱠᱚ ᱵᱷᱟᱹᱵᱤ ᱫᱟᱲᱮᱭᱟᱜ ᱠᱟᱱᱟ ᱫᱚ ᱟᱠᱚ ᱠᱷᱨᱤᱥᱴᱤᱭᱟᱱ ᱨᱤᱱ ᱡᱷᱟᱲᱟ ᱞᱮᱠᱟ ᱚᱸᱰᱮ ᱠᱚ ᱵᱮᱵᱚᱦᱟᱨ ᱦᱚᱪᱚᱜ ᱠᱟᱱᱟ᱾ ᱱᱟ ᱥᱟᱱᱛᱟᱲᱮ ᱦᱩᱭ ᱫᱟᱲᱮᱭᱟᱫᱟ, ᱱᱟ ᱠᱷᱨᱤᱥᱴᱤᱭᱟᱱᱮ ᱦᱩᱭ ᱫᱟᱲᱮᱭᱟᱫᱟ, ᱛᱟᱞᱟ ᱢᱟᱞᱟ ᱨᱮ ᱛᱟᱦᱮᱸᱭᱮᱱᱟ᱾ ᱡᱟᱦᱟᱸ ᱞᱮᱠᱟ ᱢᱤᱫᱴᱟᱝ ᱱᱟ ᱢᱤᱫ ᱯᱟᱥᱴᱟ ᱫᱚ ᱠᱩᱲᱤ ᱟᱨ ᱢᱤᱫ ᱯᱟᱥᱴᱟ ᱫᱚ ᱠᱚᱲᱟ, ᱚᱠᱟ ᱥᱮᱫ ᱦᱚᱸ ᱵᱟᱭ ᱦᱩᱭ ᱫᱟᱲᱮᱭᱟᱫᱟ, ᱛᱟᱞᱟ ᱢᱟᱞᱟ ᱨᱮ ᱛᱟᱦᱮᱸᱭᱮᱱᱟᱭ᱾ ᱚᱱᱮ ᱚᱱᱠᱟ ᱱᱩᱠᱩ ᱡᱟᱦᱟᱸᱭ ᱱᱚᱣᱟ ᱠᱚ ᱥᱚᱢᱚᱨᱛᱷᱚᱱᱮᱜᱼᱟ, ᱨᱟᱹᱥᱠᱟᱹᱜ ᱠᱟᱱᱟ ᱠᱚ ᱫᱚ ᱱᱚᱰᱮ ᱳᱰᱤᱥᱟ ᱨᱮ ᱫᱮᱵᱽᱱᱚᱜᱚᱨᱤ ᱥᱤᱴᱤ ᱮᱠᱡᱟᱢ ᱨᱮ ᱞᱟᱹᱜᱩᱭᱮᱱᱟ᱾ ᱵᱤᱥᱛᱤ ᱠᱟᱛᱮ ᱥᱟᱱᱛᱟᱲ ᱯᱟᱨᱜᱟᱱᱟ ᱨᱤᱱ ᱞᱟᱢᱴᱟ ᱵᱚᱸᱜᱟ ᱦᱚᱲ ᱠᱚ, ᱠᱷᱨᱤᱥᱴᱤᱭᱟᱱ ᱨᱤᱱ ᱡᱷᱟᱲᱟ ᱠᱚ, ᱤᱝᱞᱚᱸᱰᱟᱜ ᱤᱛᱟᱹ ᱛᱮᱠᱚ ᱵᱮᱱᱟᱣ ᱟᱠᱟᱱ ᱦᱚᱲ ᱠᱚ ᱟᱹᱰᱤ ᱠᱚ ᱨᱟᱹᱥᱠᱟᱹᱜ ᱠᱟᱱᱟ᱾ ᱱᱩᱠᱩ ᱦᱟᱱᱛᱮ ᱦᱚᱸ ᱵᱟᱝ ᱪᱮ ᱱᱚᱛᱮ ᱦᱚᱸ ᱵᱟᱝ, ᱛᱟᱞᱟ ᱢᱟᱞᱟ ᱨᱤᱱ ᱦᱚᱲ ᱠᱚ ᱵᱮᱱᱟᱣ ᱮᱱᱟ᱾ ᱢᱮᱱᱫᱚ ᱠᱚᱲᱟ ᱦᱚᱸ ᱵᱟᱝ ᱪᱮ ᱠᱩᱲᱤ ᱦᱚᱸ ᱵᱟᱝ, ᱛᱟᱞᱟ ᱨᱤᱱ ᱦᱚᱲ ᱠᱚ ᱵᱮᱱᱟᱣ ᱟᱠᱟᱱᱟ᱾ ᱟᱨ ᱱᱩᱠᱩ ᱟᱹᱰᱤ ᱠᱚ ᱨᱟᱹᱥᱠᱟᱹᱜ ᱠᱟᱱᱟ ᱫᱚ ᱚᱞ ᱪᱤᱠᱤ ᱦᱟᱴᱟᱣ ᱠᱮᱜᱼᱟᱭ ᱢᱳᱦᱚᱱ ᱢᱟᱹᱡᱷᱤ᱾ ᱵᱟᱹᱭ ᱵᱟᱹᱭ ᱛᱮ ᱵᱩᱡᱷᱟᱹᱣ ᱧᱟᱢ ᱠᱮᱜᱼᱟ ᱢᱳᱦᱚᱱ ᱢᱟᱹᱡᱷᱤ ᱱᱚᱣᱟᱭ ᱦᱟᱴᱟᱣ ᱠᱮᱜᱼᱟ᱾ ᱱᱩᱠᱩ ᱵᱟᱠᱚ ᱴᱷᱤᱠᱟᱹ ᱫᱟᱲᱮᱭᱟᱜ ᱠᱟᱱᱟ ᱫᱚ ᱟᱞᱮ ᱫᱚ ᱤᱝᱨᱮᱡᱽ ᱨᱤᱱ ᱚᱞᱟᱫ ᱠᱟᱱᱟᱞᱮ, ᱤᱝᱨᱮᱡᱽ ᱨᱤᱱ ᱡᱷᱟᱲᱟ ᱛᱮᱫ ᱠᱟᱱᱟᱞᱮ, ᱤᱝᱨᱮᱡᱽ ᱨᱤᱱ ᱥᱟᱨᱮᱡ ᱛᱮᱫ ᱠᱟᱱᱟᱞᱮ᱾ ᱱᱚᱣᱟ ᱵᱟᱠᱚ ᱴᱷᱤᱠᱟᱹ ᱫᱟᱲᱮᱭᱟᱜ ᱠᱟᱱᱟ᱾ ᱩᱱᱠᱩ ᱠᱚ ᱜᱚᱨᱵᱚᱭᱮᱜᱼᱟ ᱛᱮᱦᱮᱧ ᱫᱚ ᱟᱞᱮ ᱥᱟᱱᱛᱟᱲ ᱫᱮᱵᱽᱱᱚᱜᱚᱨᱤ ᱛᱮᱞᱮ ᱚᱞᱚᱜᱼᱟ᱾ ᱵᱟᱯ ᱨᱮ ᱵᱟᱯ! ᱟᱨ ᱩᱱᱠᱩ ᱛᱮᱦᱮᱧ ᱠᱚ ᱨᱟᱹᱥᱠᱟᱹᱜ ᱠᱟᱱᱟ᱾ ᱫᱚ ᱳᱰᱤᱥᱟ ᱨᱮᱦᱚᱸ ᱢᱳᱦᱚᱱ ᱢᱟᱹᱡᱷᱤ ᱵᱩᱡᱷᱟᱹᱣ ᱧᱟᱢ ᱠᱮᱜᱼᱟᱭ, ᱚᱱᱟᱛᱮ ᱫᱮᱵᱽᱱᱚᱜᱚᱨᱤ ᱛᱮ ᱮᱠᱡᱟᱢ ᱦᱚᱪᱚ ᱠᱮᱫ ᱠᱚᱣᱟ᱾ ᱵᱟᱥ ᱱᱩᱠᱩ ᱱᱤᱱᱟᱹᱜ ᱤᱧ ᱢᱮᱛᱟ ᱠᱚᱣᱟ, ᱡᱟᱦᱟᱸᱭ ᱠᱚ ᱱᱚᱣᱟ ᱫᱮᱵᱽᱱᱚᱜᱚᱨᱤ ᱥᱚᱢᱚᱨᱛᱷᱚᱱ ᱨᱮᱠᱚ ᱚᱰᱚᱠᱚᱜ ᱠᱟᱱᱟ, ᱳᱰᱤᱥᱟ ᱨᱮ ᱡᱟᱦᱟᱸ ᱦᱩᱭᱱᱟ, ᱱᱚᱣᱟ ᱥᱚᱢᱚᱨᱛᱷᱚᱱ ᱨᱮ ᱡᱟᱦᱟᱸᱭ ᱠᱚᱠᱚ ᱚᱰᱚᱠᱚᱜ ᱠᱟᱱᱟ, ᱞᱟᱢᱴᱟ ᱵᱚᱸᱜᱟ ᱦᱚᱲ ᱠᱚ, ᱱᱩᱠᱩ ᱱᱤᱱᱟᱹᱜ ᱤᱧ ᱢᱮᱛᱟ ᱠᱚᱣᱟ ᱫᱚ ᱟᱯᱮᱭᱟᱜ ᱚᱥᱛᱤᱛᱛᱚ ᱪᱟᱵᱟᱭᱮᱱᱟ ᱟᱨ ᱵᱟᱹᱱᱩᱜ ᱟᱠᱟᱫᱼᱟ᱾ ᱟᱯᱮᱭᱟᱜ ᱟᱜᱟᱢ ᱦᱚᱸ ᱪᱟᱵᱟᱭᱮᱱᱟ, ᱱᱟᱜᱟᱢ ᱦᱚᱸ ᱪᱟᱵᱟᱭᱮᱱᱟ, ᱡᱮᱛᱮ ᱯᱮ ᱪᱟᱵᱟᱭᱮᱱᱟ᱾ ᱢᱤᱫ ᱫᱤᱱ ᱫᱚ ᱟᱯᱮ ᱦᱚᱸᱯᱮ ᱪᱟᱵᱟᱜᱼᱟ, ᱱᱚᱣᱟ ᱚᱞ ᱠᱟᱛᱮ ᱫᱚᱦᱚ ᱠᱟᱜ ᱯᱮ᱾ ᱟᱨ ᱵᱤᱥᱛᱤ ᱵᱟᱹᱧ ᱢᱮᱱᱟ, ᱱᱚᱰᱮ ᱵᱷᱤᱰᱤᱭᱳᱧ ᱢᱩᱪᱟᱹᱫᱟ᱾ ᱢᱩᱪᱟᱹᱫ ᱨᱮ ᱱᱤᱱᱟᱹᱜ ᱜᱮ ᱱᱮᱦᱚᱨ ᱛᱟᱦᱮᱱ ᱠᱟᱱᱟ, ᱫᱚ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ᱾